ᱞᱟᱸᱜᱟᱭᱮᱱᱟ? ᱞᱟᱸᱜᱟ ᱩᱫᱽᱜᱟᱹᱨ ᱛᱤᱧ ᱞᱚᱦᱚᱫ ᱪᱟᱵᱟᱭᱮᱱᱟ᱾ ᱛᱮᱦᱮᱧ ᱫᱚ ᱯᱩᱨᱟᱹ ᱡᱚᱛᱚ ᱦᱚᱲ ᱚᱲᱟᱜ ᱡᱟᱠ ᱜᱮᱞᱮ ᱦᱮᱡ ᱪᱟᱵᱟ ᱟᱠᱟᱱᱟ᱾ ᱱᱚᱰᱮ ᱡᱚᱛᱚ ᱦᱚᱲ ᱵᱟᱹᱫᱽ ᱨᱮ ᱢᱮᱱᱟᱜ ᱞᱮᱭᱟ᱾ ᱟᱨ ᱱᱚᱰᱮ ᱪᱮᱫ ᱯᱮ ᱪᱤᱠᱟᱹᱭᱮᱫᱼᱟ? ᱱᱚᱰᱮ ᱠᱷᱮᱞ ᱡᱚᱝ ᱠᱟᱱᱟᱞᱮ᱾ ᱪᱮᱫ ᱯᱮ ᱠᱷᱮᱞ ᱡᱚᱝ ᱠᱟᱱᱟ? ᱫᱟᱠᱟ ᱩᱛᱩ ᱠᱚ᱾ ᱥᱟᱱᱟᱢ ᱠᱚᱜᱮ ᱡᱚᱦᱟᱨ ᱜᱮ, ᱥᱟᱶᱛᱮ ᱡᱚᱛᱚ ᱠᱚᱜᱮ ᱥᱟᱹᱜᱩᱱ ᱥᱮᱛᱟᱜ᱾ ᱛᱚ, ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 10 ᱵᱟᱡᱮ, ᱟᱨ ᱱᱤᱛᱚᱜ ᱯᱮ ᱧᱮᱞ ᱫᱟᱲᱮᱭᱟᱹᱧ ᱠᱟᱱ ᱜᱮᱭᱟ, ᱵᱟᱹᱫᱽ ᱨᱮ ᱢᱤᱱᱟᱹᱧᱟ᱾ ᱛᱚ, ᱯᱷᱟᱭᱱᱟᱞᱤ ᱵᱟᱹᱫᱽ ᱦᱮᱡ ᱦᱩᱭ ᱠᱟᱱᱟ ᱟᱨ ᱫᱟᱠᱟ ᱠᱚ ᱡᱚᱢ ᱨᱮᱰᱤ ᱠᱟᱛᱮ ᱯᱩᱨᱟᱹ ᱦᱮᱡ ᱦᱩᱭ ᱠᱟᱱᱟ ᱛᱮᱦᱮᱧ ᱫᱚ᱾ ᱟᱨ ᱛᱮᱦᱮᱧ ᱫᱚ ᱦᱟᱸᱜ ᱦᱩᱲᱩ ᱞᱮ ᱵᱤᱸᱰᱟᱹᱭ ᱞᱟᱹᱜᱤᱫ ᱱᱟ᱾ ᱛᱚ, ᱤᱨ ᱢᱟᱞᱮ ᱪᱟᱵᱟ ᱟᱠᱟᱫᱼᱟ ᱦᱟᱱᱮ ᱢᱤᱫ ᱫᱤᱱ ᱨᱮ, ᱟᱫᱚ ᱛᱮᱦᱮᱧ ᱫᱚ ᱵᱤᱸᱰᱟᱹ ᱵᱟᱠᱷᱨᱟ ᱞᱮ ᱦᱮᱡ ᱟᱠᱟᱱᱟ᱾ ᱱᱚᱜᱼᱚ ᱱᱟ ᱵᱟᱹᱫᱽ ᱠᱚᱫᱚ ᱵᱤᱸᱰᱟᱹ ᱟᱠᱟᱫ ᱞᱮ ᱵᱟᱨᱭᱟ ᱫᱚ, ᱦᱟᱱᱮ ᱦᱟᱱᱟ ᱢᱤᱫᱴᱟᱝ ᱦᱩᱰᱤᱧᱟᱜ ᱢᱮᱱᱟᱜᱼᱟ, ᱟᱨ ᱱᱚᱜᱼᱚ ᱱᱟ ᱢᱤᱫᱴᱟᱝ ᱦᱟᱸᱜ ᱵᱤᱸᱰᱟᱹ ᱟᱠᱟᱫ ᱞᱮ᱾ ᱟᱨ ᱱᱤᱛᱚᱜ ᱦᱟᱸᱜ ᱱᱚᱜᱼᱚ ᱱᱟ ᱞᱮ ᱵᱤᱸᱰᱟᱹᱭ ᱞᱟᱹᱜᱤᱫ ᱱᱟ᱾ ᱵᱟᱹᱦᱩ ᱪᱷᱩᱴᱟᱹᱣ ᱟᱠᱟᱱᱟ ᱱᱚᱛᱮ ᱨᱮ᱾ ᱴᱷᱤᱠ ᱜᱮ ᱛᱚᱞᱚᱜ ᱠᱟᱱᱟ ᱥᱮ ᱛᱚᱯᱟᱜᱚᱜ ᱠᱟᱱᱟ? ᱤᱭᱟᱹ ᱜᱮᱭᱟ, ᱴᱷᱤᱠ ᱜᱮᱭᱟ, ᱱᱚᱨᱚᱢ ᱜᱮᱭᱟ᱾ ᱵᱟᱠᱷᱟᱱ ᱫᱚ ᱛᱚᱯᱟᱜ ᱜᱚᱫᱚᱜᱼᱟ᱾ ᱮᱱᱟᱝ ᱥᱮᱛᱟᱜ ᱨᱮ ᱦᱩᱱᱟᱹᱝ ᱦᱮᱡ ᱞᱮᱱᱠᱷᱟᱱ ᱫᱚ ᱟᱹᱰᱤ ᱵᱷᱟᱹᱜᱤ ᱛᱚᱞ ᱜᱟᱱ ᱠᱚᱜᱼᱟ ᱦᱩᱱᱟᱹᱝ, ᱥᱤᱥᱤᱨ ᱥᱤᱥᱤᱨ ᱦᱩᱱᱟᱹᱝ ᱚᱫᱟ ᱜᱮ ᱛᱟᱦᱮᱸ ᱠᱚᱜᱼᱟ, ᱱᱚᱨᱚᱢ ᱜᱮ᱾ ᱟᱫᱚ ᱱᱤᱛᱚᱜ ᱫᱚ ᱠᱟᱹᱡ ᱨᱚᱦᱚᱲ ᱧᱚᱜ ᱮᱱᱟ ᱥᱮ, ᱟᱫᱚ ᱛᱚᱯᱟᱜ ᱛᱚᱯᱟᱜᱚᱜ ᱠᱟᱱᱟ, ᱩᱱᱟᱹᱜ ᱪᱮᱦᱨᱟ ᱵᱟᱭ ᱜᱟᱱᱚᱜ ᱠᱟᱱᱟ, ᱵᱟᱭ ᱛᱚᱯᱟᱜᱚᱜ ᱠᱟᱱᱟ᱾ ᱴᱷᱤᱠ ᱜᱮ ᱛᱚᱞᱚᱜ ᱠᱟᱱᱟ᱾ ᱪᱮᱫ ᱞᱮᱠᱟᱭᱮᱫ ᱵᱤᱱ? ᱚᱱᱠᱟ ᱤᱭᱟᱹ ᱯᱮᱴᱮᱨ ᱠᱟᱛᱮ ᱦᱚᱸ ᱜᱟᱱᱚᱜ ᱜᱮᱫᱚ᱾ ᱡᱟᱦᱟᱸ ᱞᱮᱠᱟ ᱜᱮ, ᱡᱟᱦᱟᱸ ᱫᱟᱲᱮᱭᱟᱜ, ᱟᱢ ᱡᱟᱦᱟᱸ ᱞᱮᱠᱟᱢ ᱫᱟᱲᱮᱭᱟᱜᱼᱟ, ᱚᱱᱠᱟ᱾ ᱯᱩᱨᱟᱹ ᱠᱤᱱ ᱛᱟᱜᱽᱲᱟ ᱠᱤᱱ ᱛᱚᱞᱮᱫᱼᱟ ᱠᱤᱱ᱾ ᱟᱹᱴᱤ ᱠᱚᱨᱟ ᱜᱮ ᱢᱮᱱᱟᱜᱼᱟ, ᱢᱤᱫᱴᱮᱱ ᱠᱟᱛᱮ ᱵᱟᱵᱟ ᱟᱹᱴᱤ ᱦᱚᱴᱚ ᱟᱠᱟᱫᱼᱟ ᱡᱚᱛᱚ ᱨᱮ᱾ ᱢᱟᱱᱮ ᱞᱮᱠᱷᱟ ᱞᱮᱠᱷᱟ ᱠᱟᱛᱮ ᱡᱚᱛᱚ ᱞᱟᱭᱤᱱ ᱨᱮ, ᱢᱟᱱᱮ ᱯᱩᱱᱭᱟᱹ ᱠᱟᱛᱮ ᱡᱚᱛᱚ ᱨᱮ ᱢᱤᱫᱴᱮᱱ ᱠᱟᱛᱮ ᱟᱹᱴᱤ ᱫᱚᱦᱚ ᱦᱚᱴᱚ ᱟᱠᱟᱫᱼᱟ᱾ ᱟᱨ ᱵᱟᱵᱟ ᱱᱤᱛᱚᱜ ᱜᱮ ᱦᱮᱡ ᱮᱱᱟ ᱦᱟᱹᱱᱤ ᱛᱚᱨᱟᱡ᱾ ᱥᱮᱛᱟᱜ ᱨᱮ ᱦᱮᱡ ᱦᱚᱴᱚ ᱠᱟᱛᱮ ᱟᱹᱴᱤ ᱦᱚᱴᱚ ᱟᱠᱟᱫ ᱫᱚ᱾ ᱥᱮᱛᱟᱜ ᱨᱮ ᱦᱮᱡ ᱟᱠᱟᱱᱟᱭ ᱩᱱᱤ ᱫᱚ, ᱢᱟᱱᱮ ᱥᱮᱛᱟᱜ ᱨᱮ ᱦᱮᱡ ᱞᱮᱱᱟᱭ, ᱱᱚᱣᱟ ᱟᱹᱴᱤ ᱡᱚᱛᱚ ᱢᱤᱫᱴᱟᱝ ᱢᱤᱫᱴᱟᱝ ᱟᱹᱴᱤ ᱦᱚᱴᱚ ᱠᱟᱜ ᱟᱨ ᱫᱚᱥᱨᱟᱭ ᱨᱩᱣᱟᱹᱲ ᱠᱟᱛᱮ ᱟᱨ ᱱᱚᱜᱼᱚᱭ ᱱᱤᱛᱚᱜ ᱦᱮᱡ ᱟᱠᱟᱱᱟᱭ᱾ ᱛᱮᱦᱮᱧ ᱫᱚ ᱯᱩᱨᱟᱹ ᱡᱚᱛᱚ ᱦᱚᱲ ᱞᱮ ᱦᱮᱡ ᱟᱠᱟᱱᱟ, ᱠᱷᱟᱹᱞᱤ ᱤᱧ ᱫᱟᱫᱟ ᱵᱟᱫ ᱠᱟᱛᱮ, ᱵᱟᱠᱷᱟᱱ ᱡᱚᱛᱚ ᱦᱚᱲ ᱞᱮ ᱦᱮᱡ ᱟᱠᱟᱱᱟ᱾ ᱛᱚ ᱩᱱᱤ ᱦᱚᱸ ᱦᱟᱸᱜ ᱦᱤᱡᱩᱜ ᱞᱟᱹᱜᱤᱫ ᱯᱟᱞᱮ ᱫᱟᱠᱟ ᱠᱚ ᱡᱚᱢ ᱵᱟᱲᱟ ᱠᱟᱛᱮ᱾ ᱛᱚ ᱛᱮᱦᱮᱧ ᱢᱟ ᱥᱠᱩᱞ ᱦᱚᱸ ᱪᱷᱩᱴᱤ ᱜᱮᱭᱟ, ᱵᱤᱴᱤ ᱦᱚᱸ ᱦᱮᱡ ᱟᱠᱟᱱᱟᱭ, ᱵᱮᱴᱟ ᱦᱚᱸᱞᱮ ᱟᱹᱜᱩ ᱟᱠᱟᱫᱮᱭᱟ, ᱟᱨ ᱟᱭᱳ ᱦᱚᱸ ᱢᱮᱱᱟᱭᱟ᱾ ᱟᱭᱳ ᱟᱨ ᱵᱤᱴᱤ ᱫᱚ ᱦᱟᱱᱮ ᱦᱟᱱᱟ ᱫᱟᱨᱮ ᱵᱩᱴᱟᱹ, ᱡᱟᱹᱱᱩᱢ ᱵᱩᱴᱟᱹ ᱥᱮᱫ ᱨᱮ, ᱚᱸᱰᱮ ᱵᱮᱴᱟ ᱠᱤᱱ ᱵᱷᱩᱞᱟᱹᱣ ᱟᱠᱟᱫᱮᱭᱟ, ᱦᱟᱱᱮ ᱦᱟᱱᱟ ᱡᱟᱹᱱᱩᱢ ᱵᱩᱴᱟᱹ ᱨᱮ᱾ ᱚᱸᱰᱮ ᱢᱮᱱᱟᱜ ᱠᱚᱣᱟ ᱩᱱᱠᱩ᱾ ᱚᱸᱰᱮ ᱵᱮᱴᱟ ᱢᱮᱱᱟᱭᱟ, ᱵᱤᱴᱤ ᱢᱮᱱᱟᱭᱟ, ᱟᱭᱳ ᱢᱮᱱᱟᱭᱟ, ᱟᱨ ᱵᱷᱟᱹᱜᱟᱹᱱ ᱦᱮᱡ ᱟᱠᱟᱱᱟᱭ, ᱨᱟᱡᱽᱱᱤᱥ ᱵᱷᱟᱹᱜᱟᱹᱱ᱾ ᱟᱨ ᱚᱠᱟ ᱛᱮᱵᱤᱱ ᱦᱮᱡ ᱮᱱᱟ ᱟᱹᱵᱤᱱ ᱫᱚ? ᱵᱮᱴᱟ ᱵᱷᱩᱞᱟᱹᱣ ᱞᱮ ᱢᱮᱱ ᱟᱠᱟᱫ ᱵᱤᱱᱟ ᱥᱮ? ᱵᱤᱴᱤ, ᱛᱚᱞ ᱵᱤᱱ ᱵᱟᱲᱟᱭᱟ ᱟᱹᱵᱤᱱ ᱫᱚ? ᱵᱮᱴᱟ ᱵᱷᱩᱞᱟᱹᱣ ᱠᱮᱭᱟ ᱵᱤᱱ ᱦᱩᱱᱟᱹᱝ ᱟᱹᱵᱤᱱ ᱫᱚ᱾ ᱡᱟᱹᱯᱤᱫ ᱠᱮᱜᱼᱟ ᱵᱮᱴᱟ ᱫᱚ? ᱵᱟᱭ ᱡᱟᱹᱯᱤᱫ ᱠᱟᱜᱼᱟ? ᱠᱷᱮᱞ ᱵᱟᱲᱟᱭᱮᱫᱼᱟ? ᱛᱚᱞ ᱵᱟᱹᱵᱤᱱ ᱫᱟᱲᱮᱭᱟᱜᱼᱟ ᱟᱹᱵᱤᱱ ᱫᱚ? ᱩᱱᱟᱹᱜ ᱫᱤᱱ, ᱩᱱᱟᱹᱜ ᱫᱤᱱ ᱵᱟᱹᱧ ᱫᱟᱲᱮᱭᱟᱜ ᱜᱮᱭᱟ᱾ ᱫᱟᱲᱮᱭᱟᱜᱼᱟ ᱵᱤᱱ? ᱚ, ᱴᱷᱤᱠᱟᱹ ᱠᱮᱜᱼᱟᱹᱧ᱾ ᱦᱚᱸ, ᱴᱷᱤᱠᱟᱹ ᱠᱮᱜᱼᱟ᱾ ᱵᱷᱟᱹᱜᱟᱹᱱ ᱟᱨ ᱵᱤᱴᱤ ᱦᱚᱸᱠᱤᱱ ᱛᱚᱞᱮᱫᱼᱟ, ᱱᱩᱠᱤᱱ ᱯᱩᱨᱟᱹ ᱠᱤᱱ ᱪᱷᱩᱴᱟᱹᱣ ᱟᱠᱟᱱᱟ᱾ ᱛᱤᱱᱟᱹᱜ ᱠᱟᱛᱮ ᱵᱤᱱ ᱤᱭᱟᱹᱭᱟ? ᱯᱩᱱᱭᱟᱹ ᱠᱟᱛᱮ ᱠᱚ ᱤᱭᱟᱹᱭᱟ? ᱯᱩᱱᱭᱟᱹ ᱠᱟᱛᱮ, ᱰᱷᱮᱨ ᱫᱚ ᱵᱟᱝᱟ᱾ ᱯᱩᱱᱭᱟᱹ ᱠᱟᱛᱮ ᱟᱹᱴᱤ ᱫᱚᱦᱚᱭ ᱵᱤᱱ᱾ ᱵᱷᱟᱹᱜᱟᱹᱱ ᱱᱚᱜᱼᱚᱭ ᱛᱚᱞ ᱜᱚᱫ ᱠᱮᱫ ᱢᱤᱫᱴᱟᱝ ᱟᱹᱴᱤ᱾ ᱚᱱᱮ ᱟᱫᱚ ᱰᱷᱤᱞᱟᱹ ᱰᱷᱤᱞᱟᱹ ᱛᱚᱞᱮ, ᱚᱱᱠᱟ ᱫᱚ ᱵᱟᱝ᱾ ᱡᱳᱨ ᱧᱚᱜ, ᱡᱳᱨ ᱧᱚᱜ, ᱦᱚᱸ, ᱚᱱᱠᱟ ᱴᱟᱭᱤᱴ ᱢᱮ᱾ ᱞᱟᱸᱜᱟᱭᱮᱱᱟ? ᱞᱟᱸᱜᱟ ᱩᱫᱽᱜᱟᱹᱨ ᱛᱤᱧ ᱞᱚᱦᱚᱫ ᱪᱟᱵᱟᱭᱮᱱᱟ᱾ ᱤᱧ ᱢᱟ ᱵᱟᱹᱧ ᱩᱫᱽᱜᱟᱹᱨ ᱟᱨ ᱯᱩᱨᱟᱹ ᱵᱟᱞᱮ ᱯᱩᱨᱟᱹᱣ ᱫᱟᱲᱮᱭᱟᱜ ᱠᱟᱱᱟ ᱱᱚᱣᱟ᱾ ᱯᱩᱨᱟᱹᱣ ᱫᱚᱞᱮ ᱯᱩᱨᱟᱹᱣᱟ, ᱱᱤᱛᱚᱜ ᱡᱤᱨᱟᱹᱣ ᱧᱚᱜᱚᱜ ᱟᱞᱮ ᱢᱤᱫ ᱜᱷᱟᱹᱲᱤᱡ᱾ ᱡᱤᱨᱟᱹᱣ ᱧᱚᱜ ᱦᱩᱭᱩᱜᱼᱟ᱾ ᱟᱢ ᱢᱟᱢ ᱡᱤᱨᱟᱹᱣ ᱟᱠᱟᱱᱟ᱾ ᱡᱤᱨᱟᱹᱣ ᱫᱩᱧ ᱡᱤᱨᱟᱹᱜ ᱠᱟᱱ ᱜᱮᱭᱟ, ᱟᱫᱚ ᱯᱩᱨᱟᱹ ᱞᱟᱸᱜᱟ ᱵᱩᱡᱷᱟᱹᱜ ᱠᱟᱱᱟ ᱛᱟᱦᱮᱸᱫ᱾ ᱥᱤᱛᱩᱝ ᱦᱚᱸ ᱟᱹᱰᱤ ᱥᱤᱛᱩᱝ ᱠᱟᱱᱟ ᱥᱮ, ᱯᱩᱨᱟᱹ ᱩᱫᱽᱜᱟᱹᱨ ᱛᱤᱧ ᱞᱚᱦᱚᱫ ᱪᱟᱵᱟ ᱜᱚᱫ ᱮᱱᱟ᱾ ᱟᱨ ᱵᱟᱵᱟᱭ ᱪᱷᱩᱴᱟᱹᱣ ᱠᱟᱱᱟ ᱱᱤᱛᱚᱜ, ᱵᱟᱠᱷᱟᱱ ᱮᱱᱟᱝ ᱨᱮᱜᱮ ᱞᱮ ᱯᱩᱨᱟᱹᱣ ᱜᱚᱫ ᱠᱮᱭᱟ᱾ ᱵᱟᱵᱟ ᱫᱚ ᱡᱤᱨᱟᱹᱣ ᱞᱮᱱ ᱛᱟᱦᱮᱱᱟ ᱵᱟᱵᱟ ᱟᱹᱰᱤ ᱜᱷᱟᱹᱲᱤᱡ, ᱵᱟᱨ ᱞᱟᱭᱤᱱ ᱛᱚᱞ ᱠᱟᱛᱮ ᱵᱟᱵᱟ ᱫᱚ ᱯᱩᱨᱟᱹ ᱡᱤᱨᱟᱹᱣ ᱠᱟᱱᱟ᱾ ᱟᱞᱮ ᱞᱮ ᱛᱚᱞᱮᱫ ᱛᱟᱦᱮᱱᱟ ᱟᱨ ᱱᱤᱛᱚᱜ ᱟᱞᱮ ᱯᱟᱹᱨᱤ ᱞᱮ ᱡᱤᱨᱟᱹᱜᱼᱟ᱾ ᱵᱮᱴᱟ ᱨᱟᱜᱮᱜᱼᱟ ᱥᱮ? ᱵᱮᱴᱟ ᱨᱮᱸᱜᱮᱡ ᱠᱮᱫᱮ ᱯᱟᱞᱮ᱾ ᱡᱟᱹᱯᱤᱫ ᱥᱟᱱᱟᱭᱮ ᱠᱟᱱᱟ, ᱮᱱᱟᱝ ᱡᱟᱹᱯᱤᱫ ᱞᱮᱫ ᱛᱟᱦᱮᱸᱫ᱾ ᱡᱟᱹᱱᱩᱢ ᱵᱩᱴᱟᱹ ᱨᱮ ᱵᱮᱨᱮᱫ᱾ ᱪᱚᱞᱚ, ᱦᱟᱱᱮ ᱦᱟᱸᱰᱮ ᱢᱮᱱᱟᱜᱼᱟ᱾ ᱟᱢ ᱫᱚ ᱨᱟᱜ ᱢᱚᱪᱟᱭᱮᱫ ᱟᱢ ᱥᱮ? ᱦᱮᱸ? ᱨᱟᱜ ᱢᱚᱪᱟ ᱠᱟᱱᱟ᱾ ᱚᱠᱚᱭ ᱦᱚᱸ ᱵᱟᱭ ᱧᱮᱞ ᱧᱟᱢ ᱞᱮᱫ ᱞᱮᱭᱟ, ᱯᱩᱨᱟᱹ ᱨᱟᱜ ᱮ ᱪᱷᱩᱴᱟᱹᱣ ᱠᱟᱱᱟ᱾ ᱱᱩᱭ ᱫᱚ ᱟᱞᱮ ᱦᱟᱱᱛᱮ ᱨᱮᱞᱮ ᱠᱟᱹᱢᱤᱭᱟ, ᱟᱡ ᱱᱚᱰᱮ ᱟᱭᱳ ᱛᱟᱹᱠᱤᱱ ᱠᱤᱱ ᱠᱷᱮᱞ ᱵᱟᱲᱟᱭᱮᱫ ᱛᱟᱦᱮᱱᱟ, ᱟᱭᱳ ᱵᱷᱩᱞᱟᱹᱣ ᱟᱠᱟᱫᱮ ᱛᱟᱦᱮᱱᱟ᱾ ᱟᱨ ᱯᱩᱨᱟᱹ ᱨᱟᱜ ᱮ ᱪᱷᱩᱴᱟᱹᱣ ᱠᱟᱱᱟ᱾ ᱵᱮᱴᱟ᱾ ᱵᱚᱫᱢᱟᱥᱤᱭᱟᱢ, ᱥᱤᱭᱟᱱ ᱠᱟᱱᱟᱢ᱾ ᱯᱩᱨᱟᱹᱣᱮᱱᱟ᱾ ᱚᱱᱟ ᱡᱟᱣᱨᱟᱭᱟᱵᱚᱱ᱾ ᱠᱚᱢᱞᱟ ᱞᱮ ᱡᱚᱢᱟ ᱢᱮᱱᱛᱮ᱾ ᱵᱩᱞᱩᱝ ᱵᱟᱨᱭᱟ ᱵᱩᱞᱩᱝ ᱫᱚ ᱡᱷᱚᱞᱟ ᱨᱮ ᱛᱟᱦᱮᱸ ᱞᱮᱱᱟ, ᱟᱭᱳ ᱛᱟᱹᱠᱤᱱ ᱵᱟᱵᱟ ᱛᱟᱹᱠᱤᱱ ᱫᱚᱠᱤᱱ ᱩᱴᱷᱟᱹᱭᱮᱱᱟ ᱠᱤᱱ, ᱵᱩᱞᱩᱝ ᱫᱚᱠᱤᱱ ᱤᱫᱤ ᱛᱚᱨᱟ ᱠᱮᱫᱟ ᱠᱤᱱ᱾ ᱟᱫᱚ ᱮᱠᱷᱮᱱᱟᱜ ᱛᱮᱜᱮ ᱞᱮ ᱡᱚᱢᱟ᱾ ᱤᱧ ᱫᱚ ᱵᱟᱹᱧ ᱡᱚᱢᱟ ᱮᱠᱷᱮᱱᱟᱜ ᱛᱮᱫᱚ᱾ ᱤᱧ ᱫᱚ ᱮᱠᱷᱮᱱᱟᱜ ᱛᱮᱫᱚ ᱵᱟᱹᱧ ᱡᱚᱢᱟ᱾ ᱛᱮᱦᱮᱧ ᱫᱚ ᱯᱩᱨᱟᱹ ᱡᱚᱛᱚ ᱦᱚᱲ ᱚᱲᱟᱜ ᱡᱟᱠ ᱜᱮᱞᱮ ᱦᱮᱡ ᱪᱟᱵᱟ ᱟᱠᱟᱱᱟ, ᱱᱚᱰᱮ ᱡᱚᱛᱚ ᱦᱚᱲ ᱵᱟᱹᱫᱽ ᱨᱮ ᱢᱮᱱᱟᱜ ᱞᱮᱭᱟ᱾ ᱡᱤᱴᱷᱤ ᱢᱟ ᱟᱯᱮ ᱦᱚᱸᱯᱮ ᱯᱩᱨᱟᱹ ᱠᱮᱜᱼᱟ? ᱯᱩᱨᱟᱹ ᱡᱚᱛᱚ ᱦᱚᱲ ᱚᱲᱟᱜ ᱜᱮ ᱛᱮᱦᱮᱧ ᱫᱚ ᱠᱷᱟᱹᱞᱤ ᱟᱠᱟᱱᱟ᱾ ᱦᱟᱱᱮ ᱚᱱᱛᱮ ᱨᱮ ᱢᱮᱱᱟᱜ ᱠᱤᱱᱟ ᱦᱚᱯᱚᱱ ᱠᱟᱠᱟ ᱛᱟᱹᱠᱤᱱ, ᱩᱱᱠᱤᱱ ᱦᱚᱸ ᱵᱟᱹᱫᱽ ᱥᱮᱫ ᱨᱮ ᱢᱮᱱᱟᱜ ᱠᱤᱱᱟ᱾ ᱚᱲᱟᱜ ᱨᱮ ᱯᱟᱞᱮ ᱦᱮᱱᱟᱜ ᱠᱚᱣᱟ ᱯᱮ ᱦᱚᱲ᱾ ᱢᱚᱴᱷᱮ ᱞᱮ ᱵᱟᱹᱜᱤ ᱠᱮᱫ ᱠᱚᱣᱟ᱾ ᱯᱮ ᱦᱚᱲ ᱜᱮᱥᱮ? ᱯᱮ ᱦᱚᱲ, ᱚᱠᱚᱭ ᱠᱚ? ᱫᱟᱫᱟ, ᱤᱧ ᱫᱚ᱾ ᱡᱮᱴᱷᱟ ᱵᱟ? ᱦᱮᱸ, ᱫᱟᱫᱟ ᱢᱮᱱᱟᱭᱟ, ᱡᱮᱴᱷᱟ ᱵᱟ ᱢᱮᱱᱟᱭᱟ, ᱟᱨ ᱤᱭᱟᱹ, ᱨᱳᱥᱱᱤ ᱢᱮᱱᱟᱭᱟ᱾ ᱦᱳᱭ᱾ ᱟᱨ ᱵᱟᱨ ᱦᱚᱲ ᱦᱟᱱᱠᱤᱱ ᱢᱮᱱᱟᱜ ᱠᱤᱱᱟ᱾ ᱦᱮᱸ, ᱦᱟᱱᱠᱤᱱ ᱦᱚᱸ ᱵᱟᱹᱫᱽ ᱠᱤᱱ ᱦᱮᱡ ᱟᱠᱟᱱᱟ ᱯᱟᱞᱮ᱾ ᱡᱚᱛᱚ ᱦᱚᱲ ᱢᱟᱱᱮ ᱵᱟᱹᱫᱽ ᱨᱮᱜᱮ ᱞᱮ ᱦᱮᱡ ᱪᱟᱵᱟ ᱟᱠᱟᱱᱟ᱾ ᱚᱲᱟᱜ ᱨᱮ ᱡᱩᱫᱤ ᱠᱩᱢᱵᱽᱲᱩ ᱠᱚᱠᱚ ᱦᱤᱡᱩᱜᱼᱟ, ᱡᱚᱛᱚ ᱠᱩᱢᱵᱽᱲᱩ ᱪᱟᱵᱟᱭᱟ᱾ ᱤᱧ ᱪᱟᱹᱵᱤ ᱦᱚᱴᱚ ᱠᱟᱜᱼᱟ᱾ ᱤᱧ ᱤᱭᱟᱹ ᱞᱟᱹᱭ ᱩᱱᱤ ᱪᱟᱹᱵᱤᱭᱟ, ᱵᱟᱭ ᱪᱟᱹᱵᱤᱭᱟ, ᱟᱞᱢᱟᱨᱤ ᱫᱚᱧ ᱪᱟᱹᱵᱤ ᱦᱚᱴᱚ ᱠᱟᱜᱼᱟ᱾ ᱟᱞᱮ ᱫᱚ ᱢᱟᱲᱟᱝ ᱨᱮᱞᱮ ᱦᱮᱡ ᱟᱠᱟᱱᱟ, ᱢᱮᱱᱠᱷᱟᱱ ᱟᱞᱮ ᱫᱚ ᱟᱹᱰᱤ ᱛᱟᱭᱚᱢ ᱞᱮ ᱯᱩᱨᱟᱹᱣ ᱟᱠᱟᱫᱼᱟ᱾ ᱡᱮᱴᱷᱤᱢᱟ ᱛᱟᱠᱚ ᱫᱚ ᱟᱹᱰᱤ ᱢᱟᱲᱟᱝ ᱨᱮᱠᱚ ᱯᱩᱨᱟᱹᱣ ᱜᱚᱫ ᱠᱮᱫᱼᱟ, ᱟᱹᱰᱤ ᱡᱩᱞᱩᱢ ᱟᱠᱟᱱᱟ ᱠᱚ᱾ ᱟᱢ ᱛᱮᱧᱟᱝ ᱟᱹᱰᱤ ᱡᱩᱞᱩᱢᱟᱭ᱾ ᱛᱮᱧᱟᱝ ᱯᱩᱨᱟᱹᱭ ᱡᱩᱞᱩᱢ ᱟᱠᱟᱱᱟ᱾ ᱠᱟᱱ ᱜᱮᱭᱟ ᱯᱮ ᱥᱮ ᱛᱤᱞᱤᱡ᱾ ᱮᱠᱞᱟ ᱛᱮᱜᱮ ᱛᱚᱞ ᱟᱠᱟᱫᱼᱟᱭ, ᱞᱟᱹᱭ ᱞᱮᱠᱷᱟᱱ ᱥᱮ ᱮᱠᱞᱟ ᱛᱮᱜᱮ ᱡᱚᱛᱚᱢ ᱛᱚᱞ ᱟᱠᱟᱫᱼᱟ ᱥᱮ? ᱟᱹᱠᱤᱱ ᱠᱤᱱ ᱡᱟᱣᱨᱟ ᱦᱮᱡ ᱠᱟᱱᱟ᱾ ᱟᱹᱠᱤᱱ ᱠᱤᱱ ᱟᱹᱴᱤ ᱦᱚᱨᱟ, ᱤᱭᱟᱹ, ᱚᱱᱟ ᱡᱩᱲᱩ ᱦᱚᱨᱟᱭᱮᱫᱼᱟ ᱠᱤᱱ ᱟᱨ ᱮᱠᱞᱟ ᱛᱮ ᱯᱩᱨᱟᱹᱭ ᱛᱚᱞ ᱪᱟᱵᱟ᱾ ᱟᱞᱮ ᱫᱚ ᱦᱟᱱᱮ ᱦᱟᱱᱟ ᱵᱟᱹᱫᱽ ᱞᱮ ᱛᱚᱞ ᱠᱟᱜᱼᱟ, ᱦᱟᱱᱮ ᱦᱟᱸᱰᱮ ᱱᱟᱜ᱾ ᱡᱟᱹᱯᱤᱫ ᱥᱟᱱᱟ ᱜᱚᱫ ᱠᱤᱫᱤᱧ, ᱥᱮᱱ ᱠᱟᱛᱮ ᱡᱟᱹᱯᱤᱫ ᱦᱩᱭᱩᱜᱼᱟ ᱢᱤᱫ ᱨᱮ᱾ ᱵᱟᱝᱟ, ᱤᱭᱟᱹ, ᱱᱩᱠᱩ ᱵᱟᱠᱚ ᱦᱮᱡ ᱠᱷᱟᱱ ᱟᱵᱚ ᱮᱱᱟᱱ ᱨᱮᱵᱚᱱ ᱪᱟᱞᱟᱣ ᱠᱚᱜᱼᱟ᱾ ᱢᱟᱱᱮ ᱡᱚᱛᱚ ᱦᱚᱲ ᱵᱚᱱ ᱧᱟᱯᱟᱢ ᱮᱱᱟ ᱢᱤᱫ ᱴᱷᱮᱱ᱾ ᱚᱱᱟ ᱠᱷᱟᱹᱛᱤᱨ ᱵᱚᱱ ᱡᱤᱨᱟᱹᱣ ᱮᱱᱟ ᱡᱚᱛᱚ ᱦᱚᱲ᱾ ᱡᱟᱹᱯᱤᱫ ᱥᱟᱱᱟ ᱠᱤᱫᱤᱧᱟ ᱤᱧ ᱯᱩᱨᱟᱹ, ᱚᱲᱟᱜ ᱨᱮ ᱥᱮᱱ ᱠᱟᱛᱮ ᱡᱟᱹᱯᱤᱫ ᱦᱩᱭᱩᱜᱼᱟ᱾ ᱵᱮᱲᱟ ᱟᱹᱰᱤ ᱜᱟᱱᱮ ᱦᱩᱭᱱᱟ, ᱦᱟᱹᱱᱤ ᱟᱹᱰᱤ ᱪᱮᱛᱟᱱ ᱨᱮ ᱵᱮᱲᱟ᱾ ᱟᱯᱮ ᱦᱚᱸᱯᱮ ᱪᱟᱞᱟᱜᱼᱟ? ᱪᱮᱫ ᱠᱚᱪᱚ ᱠᱚᱭᱚᱜ ᱵᱟᱲᱟᱭᱟ ᱦᱟᱱᱛᱮ ᱱᱟᱛᱮ᱾ ᱚᱲᱟᱜ ᱥᱮᱴᱮᱨ ᱦᱩᱭᱱᱟ᱾ ᱛᱚ ᱱᱚᱜᱼᱚᱭ ᱱᱤᱛᱚᱜ ᱜᱮ ᱩᱢ ᱯᱷᱟᱨᱪᱟ ᱵᱟᱲᱟ ᱠᱚ ᱦᱩᱭᱱᱟ ᱟᱨ ᱱᱤᱛᱚᱜ ᱫᱟᱠᱟ ᱡᱚᱢ ᱦᱩᱭᱩᱜ ᱞᱟᱹᱜᱤᱫ ᱟᱨ ᱪᱷᱟᱫᱽ ᱪᱮᱛᱟᱱ ᱨᱮ ᱫᱟᱠᱟ ᱡᱚᱢ ᱦᱩᱭᱩᱜ ᱞᱟᱹᱜᱤᱫ ᱛᱮᱦᱮᱧ ᱫᱚ᱾ ᱟᱨ ᱛᱮᱦᱮᱧ ᱫᱚ ᱢᱮᱱᱟᱜᱼᱟ ᱟᱹᱞᱩ ᱛᱤᱠᱤ ᱟᱨ ᱯᱮᱸᱭᱟᱡᱽ᱾ ᱟᱨ ᱨᱟᱪᱟ ᱨᱮᱢᱟ ᱯᱩᱨᱟᱹ ᱩᱢᱩᱞ ᱪᱟᱵᱟᱭᱮᱱᱟ, ᱚᱸᱰᱮ ᱨᱟᱪᱟ ᱨᱮᱫᱚ ᱨᱟᱵᱟᱝ ᱠᱟᱱᱟ᱾ ᱟᱫᱚ ᱱᱮᱛᱟᱨ ᱨᱟᱵᱟᱝ ᱫᱤᱱ ᱢᱟ ᱥᱤᱛᱩᱝ ᱜᱮ ᱵᱟᱵᱚ ᱯᱟᱸᱡᱟᱭᱟ, ᱟᱫᱚ ᱚᱱᱟ ᱠᱷᱟᱹᱛᱤᱨ ᱱᱚᱰᱮ ᱪᱷᱟᱫᱽ ᱪᱮᱛᱟᱱ ᱨᱮᱫᱚ ᱟᱹᱰᱤ ᱪᱮᱦᱨᱟ ᱥᱤᱛᱩᱝ ᱵᱟᱡᱟᱜ ᱠᱟᱱᱟ᱾ ᱟᱨ ᱱᱚᱰᱮ ᱪᱮᱫ ᱯᱮ ᱪᱤᱠᱟᱹᱭᱮᱫᱼᱟ? ᱱᱚᱰᱮ ᱠᱷᱮᱞ ᱡᱚᱝ ᱠᱟᱱᱟᱞᱮ᱾ ᱪᱮᱫ ᱯᱮ ᱠᱷᱮᱞ ᱡᱚᱝ ᱠᱟᱱᱟ? ᱫᱟᱠᱟ ᱩᱛᱩ ᱠᱚ᱾ ᱫᱟᱠᱟ ᱩᱛᱩ ᱠᱚ? ᱫᱮ ᱛᱚᱵᱮ ᱤᱧ ᱫᱟᱠᱟ ᱨᱮᱸᱜᱮᱡ ᱠᱟᱹᱫᱤᱧ, ᱫᱟᱠᱟ ᱞᱩᱣᱟᱹᱧ ᱯᱮ᱾ ᱟᱫᱚ ᱱᱚᱣᱟ ᱫᱚ ᱫᱟᱠᱟ ᱫᱚ ᱛᱷᱚᱲᱤ ᱠᱟᱱᱟ᱾ ᱟᱫᱚᱢ ᱞᱟᱹᱭᱮᱫ ᱫᱚ ᱫᱟᱠᱟ ᱩᱛᱩ ᱠᱚ᱾ ᱟᱫᱚ ᱱᱟᱠᱞᱤ ᱵᱟᱞᱟ ᱫᱟᱠᱟ ᱩᱛᱩ ᱠᱟᱱᱟ᱾ ᱟᱫᱚ ᱱᱟᱠᱞᱤ ᱵᱟᱞᱟ ᱜᱮ ᱤᱧ ᱦᱚᱸ ᱡᱚᱢᱟ, ᱨᱮᱸᱜᱮᱡ ᱤᱧ ᱠᱟᱱ ᱫᱚ᱾ ᱱᱟᱠᱞᱤ ᱵᱟᱞᱟ ᱫᱚ ᱚᱠᱚᱭ ᱵᱟᱠᱚ ᱡᱚᱢ ᱛᱟᱠᱚᱣᱟ᱾ ᱡᱚᱢ ᱜᱮᱭᱟ ᱠᱚ, ᱤᱧ ᱫᱚᱧ ᱡᱚᱢ ᱜᱮᱭᱟ᱾ ᱟᱨ ᱡᱷᱚᱛᱚ ᱟᱢ ᱫᱚ ᱪᱟᱴᱱᱟ ᱜᱮᱭᱟ? ᱦᱚᱸ, ᱤᱧ ᱫᱚ ᱫᱚᱢᱮᱧ ᱪᱟᱴᱱᱟ ᱜᱮᱭᱟ᱾ ᱦᱮᱸ, ᱛᱟᱦᱞᱮ᱾ ᱤᱥᱤ ᱯᱷᱩᱜᱲᱟ ᱰᱟᱴᱟ ᱛᱟᱢ᱾ ᱟᱢ ᱦᱚᱸᱛᱚ ᱚᱱᱮ ᱯᱷᱩᱜᱲᱤ ᱰᱟᱴᱟ ᱛᱟᱢ᱾ ᱚᱱᱮ ᱯᱷᱩᱜᱲᱤ ᱰᱟᱴᱟ ᱛᱟᱢ᱾ ᱱᱤᱛᱚᱜ ᱚᱠᱛᱚ ᱦᱩᱭᱩᱜ ᱠᱟᱱᱟ ᱧᱤᱫᱟᱹ ᱨᱮᱱᱟᱜ 7:30 ᱵᱟᱡᱮ᱾ ᱤᱧ ᱵᱟᱹᱦᱩ ᱥᱯᱮᱥᱟᱞ ᱩᱛᱩ ᱪᱮᱫ ᱮ ᱵᱮᱱᱟᱣᱮᱫᱼᱟ? ᱛᱮᱦᱮᱧ ᱤᱧ ᱢᱮᱱᱟ, ᱦᱚᱞᱟ ᱢᱟᱦᱫᱮᱨ ᱫᱚ ᱵᱟᱝ᱾ ᱦᱳᱭᱛᱳ ᱛᱮᱦᱮᱧ ᱫᱚ ᱟᱹᱰᱤ ᱥᱯᱮᱥᱟᱞ ᱵᱮᱱᱟᱜ ᱠᱟᱱᱟ᱾ ᱯᱩᱨᱟᱹ ᱥᱤᱵᱤᱞ ᱥᱤᱵᱤᱞ ᱧᱮᱞᱚᱜ ᱠᱟᱱᱟ᱾ ᱠᱟᱹᱴᱤᱡ ᱞᱟᱹᱭ ᱧᱚᱜ ᱢᱮ, ᱪᱮᱫ ᱮᱢ ᱵᱮᱱᱟᱣ ᱥᱮ ᱚᱱᱟᱛᱮ ᱵᱟᱭ ᱟᱫᱚ ᱪᱮᱫ ᱮᱢ ᱵᱮᱱᱟᱣᱮᱫᱼᱟ, ᱪᱮᱫ ᱩᱛᱩ? ᱯᱟᱣᱨᱟ ᱡᱤᱞ᱾ ᱯᱟᱣᱨᱟ ᱡᱤᱞ᱾ ᱯᱟᱣᱨᱟ ᱡᱤᱞ ᱟᱨ ᱥᱟᱹᱨᱩ᱾ ᱟᱹᱰᱤ ᱫᱤᱱ ᱦᱟᱸᱜ ᱯᱟᱣᱨᱟ ᱡᱤᱞ ᱵᱟᱞᱮ ᱡᱚᱢ ᱟᱠᱟᱫ ᱥᱮ, ᱟᱫᱚ ᱛᱮᱦᱮᱧ ᱫᱚᱞᱮ ᱢᱚᱱᱮᱭᱮᱫᱼᱟ ᱪᱚᱞᱚ ᱯᱟᱣᱨᱟ ᱦᱚᱯᱚᱱ ᱵᱟᱨᱭᱟ ᱞᱮ ᱟᱬᱜᱚ ᱠᱮᱫ ᱠᱤᱱᱟ ᱟᱨ ᱥᱚᱲᱮ ᱢᱮᱱᱛᱮ ᱱᱟᱞᱮ, ᱟᱫᱚ ᱴᱟᱴᱠᱟ ᱜᱮ ᱯᱞᱮᱱ ᱵᱚᱫᱚᱞ ᱮᱱᱟ᱾ ᱟᱫᱚ ᱥᱚᱲᱮ ᱫᱚ ᱵᱟᱞᱮ ᱥᱚᱲᱮ ᱞᱮᱫᱼᱟ, ᱥᱟᱹᱨᱩ ᱥᱟᱞᱟᱜ ᱫᱚᱞᱮ ᱨᱟᱥᱮᱭᱮᱫ ᱠᱤᱱᱟ ᱩᱱᱠᱤᱱ ᱜᱮ᱾